ᱟᱵᱚᱣᱟᱜ ᱦᱚᱸ ᱵᱚᱸᱜᱟ ᱵᱟᱠᱷᱮᱲ ᱡᱚᱛᱚ ᱠᱷᱚᱱ ᱱᱟᱯᱟᱭᱟ, ᱟᱨ ᱚᱠᱚᱭ ᱦᱚᱸ ᱛᱤ ᱠᱟᱹᱴᱩᱵ ᱠᱟᱛᱮ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱯᱩᱱᱭᱟ ᱦᱚᱲ ᱵᱚᱱ ᱢᱮᱛᱟ ᱠᱚᱣᱟ ᱠᱷᱚᱨᱣᱟᱲ ᱵᱚᱝᱥᱚ ᱠᱚ᱾ ᱡᱩᱫᱤ ᱡᱟᱦᱟᱸᱭ ᱢᱮᱴᱟᱣ ᱥᱟᱱᱟᱭᱟ, ᱩᱱᱤ ᱜᱮ ᱢᱮᱴᱟᱜᱼᱟᱭ᱾ ᱠᱷᱮᱨᱣᱟᱲ ᱵᱚᱝᱥᱚ ᱛᱤᱥ ᱦᱚᱸ ᱵᱟᱠᱚ ᱢᱮᱴᱟᱜᱼᱟ᱾ ᱦᱟᱱᱛᱮ ᱱᱟᱛᱮ᱾ ᱟᱨ ᱫᱚ ᱱᱩᱱᱟᱹᱜ ᱪᱮᱦᱨᱟ ᱫᱚ ᱵᱟᱭ ᱜᱟᱞᱟᱝᱚᱜᱼᱟ, ᱡᱟᱦᱟᱸ ᱟᱢᱟᱜ ᱚᱞ ᱪᱤᱠᱤ ᱛᱮ ᱜᱟᱞᱟᱝᱚᱜᱼᱟ᱾ ᱟᱢᱟᱜ ᱧᱩᱛᱩᱢ ᱚᱞ ᱢᱮ᱾ ᱡᱩᱫᱤ ᱜᱟᱹᱦᱞᱟᱹ ᱞᱟᱜᱟᱜᱼᱟ, ᱪᱮ ᱢᱩᱴᱩᱨᱮ ᱞᱟᱜᱟᱜᱼᱟ, ᱩᱱ ᱡᱚᱦᱚᱜ ᱜᱮ ᱠᱚᱞᱚᱢᱮ ᱨᱟᱠᱟᱵᱟ᱾ ᱱᱩᱱᱟᱹᱜ ᱥᱟᱭᱮᱱᱴᱤᱯᱷᱤᱠ ᱢᱮᱱᱟᱜᱼᱟ᱾ ᱡᱩᱫᱤ ᱮᱱᱦᱚᱸ ᱱᱚᱣᱟ ᱡᱩᱫᱤ ᱟᱵᱚ ᱫᱚ ᱮᱱ ᱱᱚᱣᱟ ᱡᱩᱫᱤ ᱢᱤᱫ ᱵᱟᱝ ᱩᱭᱦᱟᱹᱨᱟ ᱢᱚᱱᱮᱛᱮ ᱟᱨ ᱦᱤᱲᱤᱧ ᱦᱤᱲᱤᱧ, ᱮᱱᱠᱷᱟᱱ ᱱᱚᱣᱟ ᱥᱟᱶᱛᱟ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱩᱭᱦᱟᱹᱨ, ᱩᱱᱠᱤᱱ ᱫᱚ ᱱᱚᱣᱟ ᱟᱵᱚᱣᱟᱜ ᱥᱮᱨᱢᱟ ᱪᱮᱛᱟᱱ ᱨᱮ ᱢᱟᱱᱮ ᱧᱮᱞᱮᱫ ᱵᱚᱱᱟ ᱠᱤᱱ ᱢᱟᱹᱱᱢᱤ ᱦᱚᱯᱚᱱ ᱛᱤᱱᱟᱹᱜ ᱠᱚ ᱠᱟᱹᱢᱤᱭᱮᱫᱟ᱾ ᱟᱵᱚ ᱫᱚ ᱪᱮᱫ ᱨᱮᱭᱟᱜ ᱦᱚᱸ ᱛᱮᱛᱟᱝ ᱜᱮ ᱵᱟᱹᱱᱩᱜᱼᱟ᱾ ᱯᱩᱨᱟᱹ ᱡᱟᱦᱟᱸ ᱛᱤᱱᱟᱹᱜ ᱜᱮ ᱵᱤᱦᱟᱨ, ᱵᱮᱝᱜᱚᱞ, ᱟᱥᱟᱢ, ᱠᱟᱹᱡ ᱠᱟᱹᱡ ᱛᱮ ᱟᱵᱚ ᱫᱚ ᱱᱟᱜ ᱠᱚ ᱪᱟᱵᱟᱭᱮᱫ ᱵᱚᱱᱟ᱾ ᱚᱱᱟᱛᱮ ᱥᱟᱱᱟᱢ ᱠᱚ, ᱟᱨ ᱱᱚᱰᱮ ᱡᱩᱫᱤ ᱵᱚᱱ ᱦᱤᱡᱩᱜ ᱠᱟᱱᱟ, ᱮᱱᱠᱷᱟᱱ ᱢᱤᱫ ᱫᱷᱟᱣ ᱫᱚ ᱡᱟᱦᱟᱸ ᱛᱤᱱᱟᱹᱜ ᱜᱮᱢ ᱦᱮᱡ ᱟᱠᱟᱱ ᱱᱚᱰᱮ ᱜᱩᱨᱩ ᱧᱮᱯᱮᱞ ᱨᱮ, ᱢᱤᱫ ᱫᱷᱟᱣ ᱫᱚ ᱟᱠᱷᱲᱟ ᱨᱮ ᱫᱩᱲᱩᱵ ᱠᱟᱛᱮ, ᱢᱤᱫ ᱫᱷᱟᱣ ᱫᱚ ᱚᱬᱦᱮ ᱠᱟᱛᱮ ᱜᱮᱢ ᱪᱟᱞᱟᱜᱼᱟ᱾ ᱟᱨᱮ, 500 ᱠᱤᱞᱳᱢᱤᱴᱟᱨ ᱡᱷᱟᱹᱞ ᱠᱷᱚᱱ ᱦᱮᱡ ᱟᱠᱟᱱᱟ᱾ ᱜᱟᱹᱰᱤ ᱵᱷᱟᱲᱟ ᱠᱟᱛᱮᱢ ᱦᱮᱡ ᱟᱠᱟᱱᱟ᱾ ᱞᱮᱠᱤᱱ ᱯᱚᱱᱰᱤᱭᱟ ᱚᱸᱰᱮ ᱡᱚᱦᱚᱜ ᱟᱢ ᱫᱚ ᱵᱟᱢ ᱫᱩᱲᱩᱵ ᱞᱮᱱᱟ᱾ ᱪᱮᱫ ᱞᱮᱠᱟᱨᱮ ᱱᱚᱣᱟ ᱟᱵᱚ ᱵᱚᱱ ᱡᱩᱢᱤᱫᱚᱜᱼᱟ? ᱦᱮᱡ ᱫᱚᱵᱚᱱ ᱦᱮᱡ ᱟᱠᱟᱱᱟ, ᱦᱟᱡᱟᱨ ᱦᱟᱡᱟᱨ ᱜᱟᱹᱰᱤ ᱛᱮᱵᱚᱱ ᱦᱮᱡ ᱟᱠᱟᱱᱟ᱾ ᱡᱮ ᱚᱸᱰᱮ ᱡᱟᱦᱟᱸ ᱤᱭᱟᱹ ᱵᱚᱸᱜᱟ ᱵᱟᱫ ᱨᱮ ᱱᱚᱰᱮ ᱛᱤᱱᱟᱹᱜ ᱫᱤᱥᱚᱢ ᱦᱚᱲ ᱵᱚᱱ ᱦᱮᱡ ᱟᱠᱟᱱᱟ, ᱢᱤᱫᱴᱮᱱ ᱱᱚᱰᱮ ᱱᱚᱣᱟ ᱪᱟᱢᱰᱟ, ᱱᱚᱣᱟ ᱰᱟᱸᱰᱯᱩᱨ ᱟᱹᱛᱩ ᱢᱟᱹᱡᱷᱤ ᱯᱚᱱᱰᱤᱛ ᱜᱚᱢᱠᱮ ᱨᱤ ᱵᱚᱝᱥᱚ ᱢᱤᱞᱟᱹᱣ ᱠᱟᱛᱮ ᱫᱩᱲᱩᱵ ᱞᱟᱹᱜᱤᱫ ᱪᱟᱢᱰᱟ ᱠᱚ ᱵᱮᱱᱟᱣ ᱟᱠᱟᱫ ᱵᱚᱱᱟ᱾ ᱢᱟᱹᱪᱤ ᱦᱚᱸ ᱢᱮᱱᱟᱜᱼᱟ᱾ ᱟᱨ ᱱᱚᱰᱮ ᱢᱤᱫ ᱫᱚ ᱫᱩᱲᱩᱵ ᱠᱟᱛᱮ ᱥᱚᱢᱚᱭ ᱥᱚᱢᱚᱭ ᱨᱮ 1-1 ᱜᱷᱚᱱᱴᱟ ᱵᱟᱫ ᱚᱸᱰᱮ ᱠᱟᱛᱮ ᱵᱚᱱ ᱨᱩᱣᱟᱹᱲᱟ᱾ ᱱᱚᱣᱟ ᱪᱮᱫ ᱞᱮᱠᱟᱨᱮᱢ ᱩᱯᱨᱩᱢᱟ? ᱱᱚᱰᱮ ᱜᱮᱛᱚ ᱩᱯᱨᱩᱢᱚᱜ᱾ ᱚᱠᱚᱭ ᱵᱮᱝᱜᱚᱞ ᱯᱚᱱᱚᱛ ᱠᱷᱚᱱ, ᱚᱠᱚᱭ ᱡᱷᱟᱲᱠᱷᱚᱸᱰ ᱯᱚᱱᱚᱛ ᱠᱷᱚᱱ, ᱚᱠᱚᱭ ᱟᱥᱟᱢ ᱯᱚᱱᱚᱛ ᱠᱷᱚᱱ, ᱚᱠᱚᱭ ᱵᱤᱦᱟᱨ ᱯᱚᱱᱚᱛ ᱠᱷᱚᱱ, ᱚᱠᱚᱭ ᱩᱲᱤᱥᱥᱟ ᱠᱷᱚᱱ, ᱚᱠᱚᱭ ᱚᱠᱟ ᱡᱤᱞᱟ ᱠᱷᱚᱱ, ᱚᱠᱟ ᱯᱨᱚᱠᱷᱚᱸᱰ᱾ ᱱᱤᱛᱚᱝ ᱟᱵᱚᱣᱟᱜ ᱫᱚ ᱦᱤᱨᱤᱡ ᱯᱟᱹᱥᱤᱨ ᱜᱮᱭᱟ ᱵᱚ᱾ ᱪᱤᱠᱟ ᱱᱚᱣᱟ ᱫᱚ ᱪᱮᱫ ᱞᱮᱠᱟ ᱛᱮᱵᱚᱱ ᱞᱟᱦᱟᱱᱛᱤᱜᱼᱟ? ᱢᱤᱫ ᱥᱮᱫ ᱠᱷᱮᱨᱣᱟᱲ ᱵᱚᱝᱥᱚ ᱠᱚ ᱮᱴᱟᱜ ᱫᱷᱚᱨᱚᱢ ᱠᱚ ᱢᱟᱱᱟᱣ ᱠᱚ ᱮᱦᱚᱵ ᱠᱮᱜᱼᱟ᱾ ᱮᱱᱠᱷᱟᱱ ᱱᱚᱣᱟ ᱟᱵᱚᱣᱟᱜ ᱡᱟᱦᱮᱨ ᱜᱟᱲ ᱠᱭᱟ ᱢᱤᱪᱷᱟᱹ ᱜᱮᱭᱟ? ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱱᱩᱱᱟᱹᱜ ᱢᱮᱦᱱᱚᱛ, ᱚᱲᱟᱜ ᱫᱩᱣᱟᱹᱨ ᱵᱟᱹᱜᱤ ᱠᱟᱛᱮ, ᱜᱤᱫᱟᱹᱨ ᱯᱤᱫᱟᱹᱨ ᱵᱟᱹᱜᱤ ᱠᱟᱛᱮ, ᱫᱤᱥᱚᱢ ᱫᱤᱥᱚᱢ ᱚᱞ ᱪᱤᱠᱤ ᱯᱟᱥᱱᱟᱣ ᱠᱮᱜᱼᱟ᱾ ᱟᱵᱚ ᱫᱚ ᱱᱤᱭᱟᱹ ᱦᱚᱸ ᱢᱟᱹᱱᱢᱤ, ᱱᱤᱛᱚᱝ ᱫᱚ ᱟᱹᱰᱤ ᱵᱚᱱ ᱚᱞ ᱯᱟᱲᱦᱟᱣ ᱠᱮᱜᱼᱟ, ᱟᱹᱰᱤᱜᱟᱱ ᱯᱚᱛᱚᱵ ᱦᱚᱸᱵᱚᱱ ᱯᱟᱲᱦᱟᱣᱮᱜᱼᱟ᱾ ᱮᱱᱦᱚᱸ ᱡᱩᱫᱤ ᱛᱮᱦᱮᱧ ᱟᱵᱚ ᱟᱹᱠᱤᱞ ᱵᱟᱹᱱᱩᱜᱼᱟ, ᱟᱨ ᱡᱟᱹᱥᱛᱤ ᱟᱹᱠᱤᱞ ᱠᱚ ᱵᱟᱠᱚ ᱥᱩᱨᱩᱜᱼᱟ, ᱮᱱᱠᱷᱟᱱ ᱟᱨᱦᱚᱸ ᱱᱚᱣᱟ ᱟᱵᱚᱣᱟᱜ ᱜᱮ ᱮᱴᱠᱮᱴᱚᱬᱮ᱾ ᱚᱱᱟᱛᱮ ᱥᱟᱱᱟᱢ ᱫᱤᱥᱚᱢ ᱵᱷᱟᱨᱚᱛ ᱡᱟᱠᱟᱛ ᱠᱷᱚᱱ ᱯᱮ ᱦᱮᱡ ᱟᱠᱟᱱ ᱥᱟᱱᱟᱢ ᱠᱚᱴᱷᱮᱱ ᱟᱹᱞᱤᱧᱟᱜ ᱟᱨᱫᱟᱥ ᱛᱟᱦᱮᱱᱟ, ᱡᱟᱦᱟᱸ ᱥᱟᱱᱛᱟᱞ ᱯᱟᱨᱜᱟᱱᱟ ᱠᱚ ᱢᱮᱛᱟᱜ ᱠᱟᱱ ᱥᱤᱫᱩ ᱠᱟᱹᱱᱦᱩ ᱪᱟᱸᱫᱽ ᱵᱷᱟᱭᱨᱚᱵ ᱫᱷᱟᱹᱨᱛᱤ, ᱛᱤᱞᱠᱟᱹ ᱫᱷᱟᱹᱨᱛᱤ, ᱚᱱᱟ ᱦᱚᱸᱵᱚᱱ ᱵᱟᱧᱪᱟᱣᱟ᱾ ᱵᱟᱠᱷᱟᱱ ᱱᱚᱣᱟ ᱠᱷᱮᱨᱣᱟᱲ ᱵᱚᱝᱥᱚ ᱢᱤᱫ ᱫᱤᱱ ᱦᱤᱞᱳᱜ ᱠᱟᱹᱡ ᱠᱟᱹᱡ ᱫᱤᱱ ᱦᱟᱸᱜ ᱟᱵᱚ ᱜᱮ ᱦᱚᱲ ᱠᱚ ᱢᱮᱛᱟ ᱵᱚᱱᱟ, ᱱᱩᱠᱩ ᱜᱮᱠᱚ ᱠᱚᱢᱟ᱾ ᱡᱟᱢᱤᱫ ᱠᱟᱛᱮ ᱢᱮᱱᱟᱜ ᱵᱚᱱᱟ ᱥᱟᱱᱛᱟᱞ ᱯᱟᱨᱜᱟᱱᱟ ᱠᱷᱚᱱ ᱱᱚᱣᱟ ᱵᱷᱚᱸᱡᱽ ᱫᱤᱥᱚᱢ, ᱱᱚᱛᱮ ᱵᱟᱞᱮᱥᱚᱨ, ᱵᱟᱨᱤᱯᱟᱫᱟ, ᱠᱷᱚᱲᱚᱜᱽᱯᱩᱨ, ᱠᱷᱚᱲᱚᱜᱽᱯᱩᱨ ᱠᱷᱚᱱᱟᱜ ᱥᱤᱫᱷᱟ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱡᱷᱟᱲᱜᱨᱟᱢ, ᱵᱤᱨᱵᱷᱩᱢ, ᱥᱤᱫᱷᱟ ᱵᱤᱦᱟᱨ, ᱥᱤᱫᱷᱟ ᱱᱮᱯᱟᱞ, ᱢᱤᱫ ᱜᱟᱫᱮᱞ ᱜᱮ ᱠᱷᱮᱨᱣᱟᱲ ᱵᱚᱝᱥᱚ ᱢᱮᱱᱟᱜ ᱵᱚᱱᱟ᱾ ᱱᱚᱛᱮ ᱦᱟᱡᱟᱨᱤᱵᱟᱜᱽ, ᱱᱚᱛᱮ ᱡᱟᱦᱟᱸ ᱠᱟᱞᱤᱝᱜᱟ ᱱᱚᱜᱚᱨ, ᱚᱱᱟ ᱡᱟᱦᱟᱸ ᱵᱩᱨᱩ ᱛᱟᱞᱟ ᱠᱷᱚᱱ ᱱᱚᱛᱮ ᱡᱚᱨᱰᱟ ᱨᱟᱭᱨᱚᱝᱯᱩᱨ, ᱱᱩᱱᱟᱹᱜ ᱢᱟᱨᱟᱝ ᱮᱨᱤᱭᱟ ᱨᱮ ᱢᱤᱫ ᱜᱟᱫᱮᱞ ᱜᱮ ᱢᱮᱱᱟᱜ ᱵᱚᱱᱟ ᱯᱩᱨᱟᱹ᱾ ᱵᱟᱞᱮᱥᱚᱨ, ᱠᱷᱚᱲᱚᱜᱽᱯᱩᱨ, ᱠᱳᱞᱠᱟᱛᱟ ᱡᱟᱯᱟᱜ, ᱢᱮᱫᱽᱱᱤᱯᱩᱨ᱾ ᱢᱮᱱᱠᱷᱟᱱ ᱟᱨ ᱡᱚᱛᱚ ᱡᱟᱭᱜᱟ ᱨᱮᱜᱮ ᱱᱚᱣᱟ ᱨᱮᱭᱟᱜ ᱛᱮᱛᱟᱝ᱾ ᱚᱱᱟᱛᱮ ᱢᱚᱱᱮ ᱟᱵᱚ ᱦᱚᱸᱵᱚᱱ ᱜᱚᱴᱟᱭᱟ᱾ ᱱᱚᱣᱟ ᱨᱤᱞᱟᱹᱢᱟᱞᱟ ᱥᱚᱢᱟᱡᱽ ᱠᱷᱟᱹᱛᱤᱨ ᱛᱮᱜᱮ, ᱟᱵᱚᱣᱟᱜ ᱞᱟᱭᱼᱞᱟᱠᱪᱟᱨ ᱵᱚᱸᱜᱟ ᱵᱟᱲᱮ ᱵᱟᱧᱪᱟᱣ ᱠᱷᱟᱹᱛᱤᱨ ᱛᱮᱜᱮ ᱯᱚᱱᱰᱤᱛᱟᱜ ᱚᱲᱟᱜ ᱫᱩᱣᱟᱹᱨ ᱜᱤᱫᱟᱹᱨ ᱯᱤᱫᱟᱹᱨ ᱵᱟᱹᱜᱤ ᱠᱟᱛᱮ ᱫᱤᱥᱚᱢ ᱫᱤᱥᱚᱢ ᱠᱤᱱ ᱯᱨᱚᱪᱟᱨ ᱞᱮᱫᱟ ᱡᱮ ᱟᱞᱮᱭᱟᱜ ᱪᱮᱫ ᱛᱮ ᱟᱞᱮ ᱦᱚᱸ ᱠᱷᱟᱴᱚ ᱟᱞᱚ ᱞᱮ ᱛᱟᱦᱮᱱ ᱢᱟ, ᱟᱞᱮᱭᱟᱜ ᱵᱚᱸᱜᱟ ᱵᱟᱠᱷᱮᱬ ᱦᱚᱸ ᱟᱞᱚ ᱦᱤᱨᱤᱡ ᱯᱟᱹᱥᱤᱨᱚᱜ ᱢᱟ, ᱞᱟᱭ ᱞᱟᱠᱪᱟᱨ ᱟᱞᱮᱭᱟᱜ ᱦᱚᱸ ᱟᱞᱚ ᱦᱤᱲᱤᱧ ᱢᱟᱞᱮ᱾ ᱟᱨ ᱚᱱᱟᱜᱮ ᱱᱤᱡᱮᱨᱟᱜ ᱮᱴᱟᱜ ᱥᱠᱨᱤᱯᱴ ᱛᱮ, ᱮᱴᱟᱜ ᱵᱷᱟᱥᱟ ᱛᱮ, ᱫᱮᱵᱽᱱᱟᱜᱚᱨᱤ, ᱨᱳᱢᱟᱱ ᱛᱮᱫᱚ ᱟᱵᱚᱣᱟᱜ ᱟᱲᱟᱝ ᱚᱱᱟ ᱫᱚ ᱵᱟᱭ ᱩᱪᱪᱟᱨᱚᱱᱚᱜᱼᱟ᱾ ᱟᱵᱚᱣᱟᱜ ᱚᱞ ᱪᱤᱠᱤ ᱛᱮᱜᱮ ᱟᱵᱚᱣᱟᱜ ᱟᱲᱟᱝ ᱫᱚ ᱥᱟᱹᱨᱤ ᱥᱟᱹᱨᱤ ᱯᱩᱥᱴᱟᱹᱣ ᱟᱸᱡᱚᱢᱚᱜᱼᱟ᱾ ᱚᱱᱟᱛᱮ ᱢᱟ ᱥᱟᱱᱛᱟᱲ ᱯᱟᱨᱜᱟᱱᱟ ᱦᱚᱸᱵᱚᱱ ᱵᱟᱧᱪᱟᱣᱟ᱾ ᱡᱟᱦᱟᱸ ᱛᱤᱱᱟᱹᱜ ᱜᱮ ᱦᱟᱴ ᱡᱟᱭᱜᱟ ᱵᱟᱡᱟᱨ ᱠᱚ ᱵᱮᱱᱟᱣ ᱤᱫᱤᱜ ᱠᱟᱱ, ᱟᱵᱚᱣᱟᱜ ᱦᱚᱲᱟᱜ ᱡᱚᱱᱥᱚᱝᱠᱷᱟ ᱠᱚᱢ ᱤᱫᱤᱜ ᱠᱟᱱ, ᱱᱚᱣᱟ ᱵᱟᱲᱟ ᱪᱤᱱᱛᱟᱹ ᱨᱮᱭᱟᱜ ᱵᱤᱥᱚᱭ ᱠᱟᱱᱟ᱾ ᱱᱩᱱᱟᱹᱜ ᱟᱭᱢᱟ ᱢᱮᱱᱟᱜ ᱵᱚᱣᱟ, ᱢᱤᱫ ᱜᱟᱫᱮᱞ ᱜᱮ ᱢᱮᱱᱟᱜ ᱵᱚᱣᱟ᱾ ᱡᱮ ᱟᱵᱚ ᱫᱚ ᱥᱟᱨᱡᱚᱢ ᱵᱩᱴᱟᱹ ᱨᱮ ᱤᱠᱲᱩᱢ ᱠᱟᱛᱮ ᱜᱚᱰ ᱟᱵᱚᱱ᱾ ᱡᱟᱦᱟᱸ ᱛᱤᱥ ᱡᱟᱦᱮᱨ ᱜᱟᱲ ᱟᱹᱞᱤᱧ ᱡᱟᱦᱟᱸ ᱞᱮᱠᱟ ᱞᱤᱧ ᱥᱟᱡᱟᱣ ᱟᱠᱟᱫ ᱟᱞᱮ ᱟᱹᱛᱩ ᱨᱮ ᱡᱤᱞᱤᱧᱜᱚᱲᱟ ᱨᱮ, ᱫᱤᱥᱚᱢ ᱦᱚᱲ ᱞᱤᱧ ᱢᱤᱫ ᱫᱷᱟᱣ ᱞᱤᱧ ᱱᱮᱣᱛᱟ ᱯᱮᱭᱟ ᱡᱮ ᱡᱟᱦᱮᱨ ᱜᱟᱲ ᱫᱚ ᱪᱮᱫ ᱞᱮᱠᱟ, ᱛᱤᱱᱟᱹᱜ ᱱᱟᱯᱟᱭ᱾ ᱟᱨᱮ, ᱡᱟᱦᱟᱸ ᱠᱷᱚᱱᱟᱜ ᱟᱢᱟᱜ ᱫᱟᱲᱮ ᱥᱟᱨᱥᱟᱜᱼᱟ, ᱥᱮᱫᱟᱭ ᱥᱟᱨᱱᱟ ᱵᱤᱨ ᱨᱮ ᱛᱟᱦᱮᱸ ᱠᱟᱱ ᱡᱚᱦᱚᱜ ᱠᱩᱞ ᱵᱟᱱᱟ ᱵᱟᱹᱭᱨᱤ ᱠᱷᱚᱱ ᱦᱚᱸ ᱡᱟᱦᱮᱨ ᱜᱟᱲ ᱨᱮ ᱜᱚᱰ ᱠᱟᱛᱮ ᱜᱮ ᱥᱤᱫᱩ ᱠᱟᱹᱱᱦᱩ ᱛᱟᱹᱠᱤᱱ ᱦᱚᱸ ᱛᱟᱨ ᱠᱚ ᱛᱮᱞᱟᱝ ᱞᱟᱜᱼᱟ, ᱛᱤᱞᱠᱟᱹ ᱢᱟᱹᱡᱷᱤ ᱦᱚᱸ ᱥᱟᱨᱮ ᱛᱮᱞᱟᱝ ᱞᱟᱜᱼᱟ᱾ ᱟᱨ ᱱᱚᱣᱟ ᱠᱟᱹᱯᱤ ᱵᱩᱨᱩ ᱨᱮ ᱫᱩᱲᱩᱵ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱫᱷᱮᱭᱟᱱ ᱠᱟᱛᱮ ᱱᱚᱣᱟ ᱚᱞ ᱪᱤᱠᱤ ᱚᱰᱚᱠ ᱠᱮᱜᱼᱟᱭ᱾ ᱟᱵᱚᱣᱟᱜ ᱟᱲᱟᱝ ᱡᱮᱢᱚᱱ ᱱᱚᱣᱟ ᱚᱞ ᱪᱤᱠᱤ ᱛᱮ ᱯᱩᱥᱴᱟᱹᱣ ᱟᱸᱡᱚᱢᱚᱜ ᱢᱟ᱾ ᱟᱨ ᱵᱷᱟᱨᱚᱛ ᱡᱟᱠᱟᱛ ᱨᱮ ᱮᱴᱟᱜ ᱥᱠᱨᱤᱯᱴ ᱛᱮ ᱚᱱᱟ ᱫᱚ ᱟᱵᱚᱣᱟᱜ ᱟᱲᱟᱝ ᱟᱞᱚ ᱵᱟᱭ ᱯᱩᱥᱴᱟᱹᱜᱼᱟ᱾ ᱚᱱᱟ ᱠᱷᱟᱹᱛᱤᱨ ᱛᱮᱜᱮ ᱱᱚᱣᱟ ᱱᱩᱱᱟᱹᱜ ᱢᱮᱦᱱᱚᱛ ᱠᱟᱛᱮ, ᱚᱱᱟᱛᱮ ᱡᱟ ᱜᱮᱯᱮ ᱦᱮᱡ ᱥᱮᱴᱮᱨ ᱟᱠᱟᱱ, ᱟᱨ ᱥᱮᱨᱢᱟ ᱱᱚᱰᱮ ᱵᱚᱱ ᱦᱤᱡᱩᱜᱼᱟ, ᱢᱮᱱᱠᱷᱟᱱ ᱱᱚᱣᱟ ᱟᱹᱛᱩ ᱟᱹᱛᱩ, ᱯᱮᱲᱟ ᱪᱮᱛᱟᱱ ᱯᱮᱲᱟ, ᱱᱚᱣᱟ ᱫᱚᱯᱮ ᱞᱟᱹᱯᱟᱹᱭ ᱢᱟ ᱡᱮ ᱱᱚᱣᱟ ᱫᱚ ᱟᱵᱚᱣᱟᱜ ᱡᱟᱦᱟᱸ ᱜᱩᱨᱩ ᱧᱮᱯᱮᱞ, ᱱᱚᱣᱟ ᱫᱚ ᱠᱷᱮᱨᱣᱟᱲ ᱵᱚᱝᱥᱚ ᱠᱚ, ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ, ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱵᱚᱱᱟ, ᱱᱚᱣᱟ ᱵᱩᱨᱩ ᱧᱮᱯᱮᱞ ᱠᱟᱛᱮ ᱡᱩᱫᱤ ᱢᱤᱫ ᱫᱷᱟᱣ ᱱᱚᱣᱟ ᱫᱩᱲᱩᱵ ᱠᱟᱛᱮ ᱵᱷᱟᱨᱚᱛ ᱡᱟᱠᱟᱛ ᱦᱚᱲ ᱵᱚᱱ ᱚᱲᱮᱭᱟ, ᱤᱱ ᱦᱤᱞᱳᱜ ᱱᱚᱣᱟ ᱫᱤᱥᱚᱢ ᱨᱮ ᱵᱷᱟᱨᱚᱛ ᱡᱟᱠᱟᱛ ᱨᱮ ᱟᱵᱚᱣᱟᱜ ᱦᱚᱸ ᱟᱹᱱ ᱟᱹᱨᱤ, ᱟᱵᱚᱣᱟᱜ ᱦᱚᱸ ᱞᱟᱭ ᱞᱟᱠᱪᱟᱨ, ᱟᱵᱚᱣᱟᱜ ᱦᱚᱸ ᱵᱚᱸᱜᱟ ᱵᱟᱠᱷᱮᱲ ᱡᱚᱛᱚ ᱠᱷᱚᱱ ᱱᱟᱯᱟᱭᱟ᱾ ᱟᱨ ᱚᱠᱚᱭ ᱦᱚᱸ ᱛᱤ ᱠᱟᱹᱴᱩᱵ ᱠᱟᱛᱮ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱚᱱᱟᱛᱮ ᱢᱟ ᱟᱹᱞᱤᱧ ᱡᱟᱜᱮ ᱥᱚᱢᱚᱭ ᱧᱟᱢ ᱠᱟᱛᱮ ᱱᱚᱣᱟ ᱫᱷᱟᱹᱨᱛᱤ ᱨᱮ ᱱᱚᱣᱟ ᱡᱟᱦᱟᱸ ᱡᱟᱦᱟᱸ ᱨᱮᱜᱮ ᱢᱮᱱᱟᱜ ᱵᱚᱱ, ᱟᱵᱚ ᱫᱚ ᱚᱠᱚᱭᱟᱜ ᱠᱚᱭ ᱠᱤᱨᱤᱧ ᱠᱟᱛᱮ ᱦᱟᱥᱟ ᱫᱚ ᱵᱟᱵᱚᱱ ᱦᱟᱛᱟᱣ ᱟᱠᱟᱫᱼᱟ᱾ ᱱᱚᱣᱟ ᱠᱚᱫᱚ ᱡᱚᱛᱚ ᱦᱟᱯᱲᱟᱢ ᱠᱚ ᱥᱮᱫᱟᱭ ᱵᱤᱨ ᱵᱩᱨᱩ ᱢᱟᱜ ᱴᱟᱺᱰᱤ ᱠᱟᱛᱮ ᱱᱚᱣᱟ ᱟᱹᱛᱩ ᱠᱚ ᱛᱮᱸᱜᱮᱱ ᱦᱚᱴᱚ ᱟᱠᱟᱫᱼᱟ᱾ ᱟᱨ ᱥᱟᱹᱜᱟᱹᱭ ᱯᱟᱹᱨᱤᱥ, ᱵᱚᱸᱜᱟ ᱛᱷᱟᱱ, ᱡᱟᱦᱮᱨ ᱜᱟᱲ, ᱢᱟᱹᱡᱷᱤ ᱛᱷᱟᱱ, ᱜᱚᱥᱟᱲᱮ, ᱪᱮᱫ ᱛᱮᱦᱚᱸ ᱵᱟᱵᱚᱱ ᱠᱷᱟᱴᱚᱣᱟ᱾ ᱚᱱᱠᱟᱜᱮ ᱵᱷᱟᱨᱚᱛ ᱡᱟᱠᱟᱛ ᱨᱮ ᱟᱵᱚ ᱠᱷᱮᱨᱣᱟᱲ ᱵᱚᱝᱥᱚ ᱠᱚ ᱢᱤᱫ ᱫᱤᱱ ᱞᱟᱠᱷ ᱞᱟᱠᱷ ᱦᱚᱲ ᱟᱵᱚ ᱦᱚᱸ ᱱᱚᱣᱟ ᱵᱩᱨᱩ ᱧᱮᱯᱮᱞ ᱨᱮᱵᱚᱱ ᱥᱚᱦᱚᱨ ᱥᱮᱴᱮᱨ ᱠᱟᱛᱮ ᱵᱷᱟᱨᱚᱛ ᱡᱟᱠᱟᱛ ᱨᱮ ᱪᱮ ᱫᱩᱱᱤᱭᱟᱹ ᱦᱚᱲ ᱵᱚᱱ ᱢᱮᱛᱟ ᱠᱚᱣᱟ ᱠᱷᱮᱨᱣᱟᱲ ᱵᱚᱝᱥᱚ ᱠᱚ᱾ ᱡᱩᱫᱤ ᱡᱟᱦᱟᱸᱭ ᱢᱮᱴᱟᱣ ᱥᱟᱱᱟᱭᱟ, ᱩᱱᱤ ᱜᱮ ᱢᱮᱴᱟᱜᱼᱟᱭ᱾ ᱠᱷᱮᱨᱣᱟᱲ ᱵᱚᱝᱥᱚ ᱛᱤᱥ ᱦᱚᱸ ᱵᱟᱠᱚ ᱢᱮᱴᱟᱜᱼᱟ᱾ ᱱᱚᱣᱟ ᱠᱟᱛᱷᱟ ᱜᱮ ᱢᱟ ᱟᱹᱞᱤᱧᱟᱜ ᱠᱟᱛᱷᱟ ᱛᱟᱦᱮᱸᱭᱮᱱᱟ᱾ ᱢᱟ ᱟᱨᱚ ᱵᱚᱱ ᱧᱟᱯᱟᱢᱟ᱾ ᱥᱟᱱᱛᱟᱞ ᱯᱟᱨᱜᱟᱱᱟ ᱦᱚᱸᱵᱚᱱ ᱵᱟᱧᱪᱟᱣᱟ, ᱟᱵᱚ ᱠᱷᱮᱨᱣᱟᱲ ᱵᱚᱝᱥᱚ ᱵᱚᱱ ᱵᱟᱧᱪᱟᱣ ᱠᱚᱣᱟ᱾ ᱚᱱᱟᱛᱮ ᱟᱹᱞᱤᱧ ᱚᱱᱟ ᱫᱤᱥᱚᱢ, ᱡᱷᱟᱲᱠᱷᱚᱸᱰ ᱫᱤᱥᱚᱢ ᱨᱮ ᱟᱹᱫᱤᱵᱟᱹᱥᱤ ᱥᱟᱶᱛᱟ ᱥᱩᱥᱟᱹᱨ ᱟᱠᱷᱲᱟ ᱯᱟᱥᱴᱟ ᱥᱮᱫ ᱠᱷᱚᱱ ᱛᱟᱢᱟᱢ ᱢᱟᱹᱡᱷᱤ ᱠᱚ ᱮᱵᱷᱮᱱ ᱠᱚ ᱞᱟᱹᱜᱤᱫ ᱞᱤᱧ ᱠᱟᱹᱢᱤ ᱞᱤᱧ ᱠᱩᱨᱩᱢᱩᱴᱩᱭᱮᱫᱼᱟ᱾ ᱟᱨ ᱦᱟᱨ ᱢᱟᱹᱡᱷᱤ ᱠᱚ ᱡᱮᱢᱚᱱ ᱟᱨ ᱟᱵᱚᱣᱟᱜ ᱡᱩᱢᱤᱫ, ᱟᱵᱚᱣᱟᱜ ᱡᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱸ ᱦᱚᱨ, ᱡᱟᱦᱟᱸ ᱠᱟᱹᱢᱤ ᱠᱤᱱ ᱞᱟᱹᱭ ᱵᱟᱹᱜᱤ ᱦᱚᱴᱚ ᱟᱠᱟᱫ ᱵᱚᱱᱟ, ᱚᱱᱟ ᱡᱟᱱᱟᱢ ᱠᱚ ᱟᱵᱚᱣᱟᱜ ᱢᱚᱱᱮ ᱜᱚᱴᱟ ᱠᱟᱛᱮ ᱠᱟᱹᱢᱤ ᱯᱩᱨᱟᱹᱣ ᱠᱟᱛᱮ ᱟᱨ ᱦᱟᱨ ᱥᱚᱢᱚᱭ ᱟᱵᱚ ᱫᱚ ᱜᱩᱨᱩ ᱧᱮᱯᱮᱞ ᱨᱮ ᱥᱟᱱᱟᱢ ᱵᱚᱱ ᱧᱮᱯᱮᱞ ᱢᱟ᱾ ᱟᱵᱚᱣᱟᱜ ᱥᱚᱢᱟᱡᱽ ᱨᱮᱭᱟᱜ ᱠᱟᱛᱷᱟ, ᱫᱤᱥᱚᱢ ᱨᱮᱭᱟᱜ ᱠᱟᱛᱷᱟ, ᱯᱩᱲᱥᱤ ᱨᱮᱭᱟᱜ ᱠᱟᱛᱷᱟ ᱞᱟᱹᱯᱟᱹᱭ ᱠᱟᱛᱮ ᱱᱚᱣᱟ ᱫᱤᱥᱚᱢ ᱨᱮᱵᱚᱱ ᱨᱚᱯᱷᱟᱭᱟ᱾ ᱢᱟ ᱱᱚᱣᱟ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱜᱼᱟ᱾ ᱢᱟ ᱥᱟᱱᱟᱢ ᱠᱚ ᱡᱚᱦᱟᱨ᱾